ᱠᱚ ᱛᱩᱯᱩ ᱠᱮᱫᱮ ᱠᱷᱟᱱ ᱛᱩᱯᱩ ᱠᱮᱫᱮᱭᱟ ᱠᱚ, ᱵᱟᱝᱠᱷᱟᱱ ᱵᱟᱝ᱾ ᱥᱚᱢᱟᱡᱽ ᱫᱚ ᱢᱮᱱᱠᱷᱟᱱ ᱮ ᱢᱮᱱ ᱮᱫᱟᱭ ᱛᱩᱯᱩ ᱫᱚ ᱵᱟᱝ ᱜᱟᱱᱚᱜᱼᱟ᱾ ᱛᱩᱯᱩ ᱡᱤᱱᱤᱥ ᱫᱚ ᱦᱮᱡ ᱮᱱᱟ ᱢᱩᱥᱞᱟᱹ ᱴᱷᱮᱱ ᱠᱷᱚᱱ, ᱢᱩᱥᱞᱟᱹᱣᱟᱜ ᱧᱮᱞ ᱧᱮᱞ ᱛᱮ ᱟᱵᱚ ᱛᱩᱯᱩ ᱵᱚᱱ ᱥᱮᱬᱟ ᱟᱠᱟᱫᱟ᱾ ᱱᱚᱰᱮ ᱢᱟᱨᱮ ᱦᱟᱲᱟᱢ ᱠᱚ ᱡᱩᱫᱤ ᱢᱮᱱᱟᱜ ᱠᱚ ᱠᱷᱟᱱ, ᱵᱩᱰᱷᱤ ᱠᱚ ᱢᱮᱱᱟᱜ ᱠᱚ ᱠᱷᱟᱱ, ᱤᱧᱟᱹᱜ ᱠᱟᱛᱷᱟ ᱠᱚ ᱛᱩᱞᱟᱹ ᱡᱚᱠᱷᱟᱭᱟ᱾ ᱟᱠᱚ ᱡᱚᱠᱷᱚᱱ ᱟᱯᱱᱟᱨ ᱞᱮᱠᱟ ᱡᱩᱣᱟᱹᱱ ᱠᱚ ᱛᱟᱦᱮᱸ ᱠᱟᱱᱟ, ᱩᱱ ᱥᱚᱢᱚᱭᱟᱜ ᱠᱟᱛᱷᱟ ᱠᱚ ᱤᱫᱤ ᱟᱹᱜᱩᱭ ᱢᱟ, ᱵᱟᱠᱚ ᱛᱩᱯᱩᱣᱟ᱾ ᱥᱩᱱᱩᱢ ᱥᱟᱥᱟᱝ ᱚᱡᱚᱜ ᱨᱮᱱᱟᱜ ᱠᱟᱛᱷᱟ ᱢᱮᱱᱟᱜ ᱛᱟᱵᱚᱣᱟ, ᱥᱩᱱᱩᱢ ᱥᱟᱥᱟᱝ ᱵᱚᱱ ᱚᱡᱚᱜᱟ᱾ ᱪᱮᱫ ᱵᱚᱱ ᱪᱤᱠᱟᱹᱭᱮᱫᱟ ᱥᱩᱱᱩᱢ ᱥᱟᱥᱟᱝ ᱚᱡᱚᱜ ᱨᱮ? ᱩᱱᱤ ᱜᱟᱹᱞᱤᱢ ᱵᱟᱵᱟᱣᱟᱜ ᱥᱩᱱᱩᱢ ᱥᱟᱥᱟᱝ ᱵᱚᱱ ᱦᱟᱛᱟᱣᱮᱫ ᱛᱮᱵᱚᱱ ᱚᱡᱚᱜ ᱟᱭ ᱠᱟᱱᱟ᱾ ᱢᱮᱱᱠᱷᱟᱱ ᱟᱵᱚᱣᱟᱜ ᱥᱚᱢᱟᱡᱽ ᱫᱚᱭ ᱢᱮᱱ ᱮᱫᱟ, ᱵᱟᱝ, ᱜᱟᱹᱞᱤᱢᱟᱜ ᱪᱮᱫ ᱦᱚᱸ ᱵᱟᱵᱚ ᱦᱟᱛᱟᱣ ᱛᱟᱭᱟ᱾ ᱛᱟᱨ ᱠᱟᱨᱚᱱ ᱩᱱᱤ ᱫᱚᱭ ᱦᱩᱠ ᱟᱠᱟᱱᱟᱭ, ᱫᱩᱠ ᱟᱠᱟᱱᱟᱭ, ᱩᱱᱤ ᱫᱚ ᱥᱟᱱᱟᱢᱟᱜ ᱜᱮᱵᱚᱱ ᱮᱢᱟᱭᱟ, ᱮᱢ ᱠᱟᱛᱮ ᱫᱟᱲᱮ ᱵᱚᱱ ᱡᱚᱜᱟᱣ ᱛᱟᱭᱟ᱾ ᱩᱱᱤ ᱦᱩᱠ ᱟᱠᱟᱱ ᱫᱩᱠ ᱟᱠᱟᱱ ᱨᱮ ᱨᱟᱜ ᱨᱚᱫᱷᱚᱱ ᱮᱫᱟᱭ, ᱚᱱᱟ ᱫᱩᱠ ᱟᱵᱚ ᱵᱚᱱ ᱦᱟᱛᱟᱣ ᱮᱫᱟ, ᱟᱡ ᱥᱟᱶ ᱛᱮᱵᱚᱱ ᱨᱟᱜ ᱮᱫᱟ, ᱟᱨ ᱩᱱᱤᱭᱟᱜ ᱚᱱᱟ ᱨᱟᱜ ᱵᱚᱱ ᱛᱷᱤᱨᱮᱫ ᱛᱟᱭᱟ᱾ ᱟᱢᱟᱜ ᱡᱟᱦᱟᱸ ᱫᱩᱠ, ᱚᱱᱟ ᱦᱟᱹᱴᱤᱧ ᱠᱮᱫᱟᱞᱮ᱾ ᱚᱱᱠᱟ ᱜᱮ ᱡᱚᱠᱷᱚᱱ ᱥᱩᱱᱩᱢ ᱥᱟᱥᱟᱝ ᱚᱡᱚᱜ ᱦᱩᱭᱩᱜ ᱠᱟᱱᱟ, ᱵᱟᱵᱚ ᱦᱟᱛᱟᱣ ᱛᱟᱭᱟ, ᱚᱲᱟᱜ ᱚᱲᱟᱜ ᱠᱷᱚᱱ ᱵᱚᱱ ᱤᱫᱤᱭᱟ᱾ ᱥᱮᱫᱟᱭ ᱫᱚᱠᱚ ᱤᱫᱤᱭᱮᱫ ᱛᱟᱦᱮᱸᱫ, ᱱᱤᱛᱚᱜ ᱫᱚ ᱵᱟᱠᱚ ᱤᱫᱤᱭᱮᱫᱟ᱾ ᱟᱨᱦᱚᱸ ᱡᱚᱠᱷᱚᱱ ᱵᱚᱱ ᱚᱡᱚᱜ ᱟᱭ ᱠᱟᱱᱟ, ᱱᱚᱰᱮ ᱱᱚᱣᱟ ᱟᱛᱳ ᱨᱮ ᱜᱚᱡ ᱞᱮᱱᱠᱷᱟᱱ ᱡᱚᱡᱚᱢ ᱛᱤ ᱛᱮᱠᱚ ᱚᱡᱚᱜ ᱟᱭ ᱠᱟᱱᱟ, ᱦᱟᱱᱟ ᱟᱛᱳ ᱨᱮᱫᱚ ᱠᱚ ᱞᱟᱹᱭᱫᱟ, ᱵᱟᱝ, ᱞᱮᱸᱜᱟ ᱛᱤ ᱛᱮ ᱚᱡᱚᱜ ᱟᱭ ᱦᱩᱭᱩᱜ᱾ ᱚᱠᱟᱴᱟᱝ ᱠᱟᱱᱟ ᱟᱹᱯᱩᱧ? ᱡᱚᱡᱚᱢ ᱛᱤ ᱛᱮ ᱥᱮ ᱞᱮᱸᱜᱟ ᱛᱤ ᱛᱮ? ᱞᱟᱹᱭᱫᱟ, ᱵᱟᱝ, ᱟᱞᱮ ᱟᱛᱳ ᱫᱚ ᱱᱚᱝᱠᱟ ᱜᱮ᱾ ᱟᱛᱳ ᱫᱚ ᱟᱢᱟᱜ ᱠᱟᱱᱟ ᱟᱹᱯᱩᱧ, ᱥᱟᱶᱛᱟ ᱫᱚ ᱟᱢᱟᱜ ᱢᱚᱛᱚᱡ ᱫᱚ ᱵᱟᱝ ᱠᱟᱱᱟ᱾ ᱥᱟᱶᱛᱟ ᱫᱚ ᱜᱚᱴᱟ ᱡᱟᱠᱟᱛ ᱨᱮᱱ ᱥᱟᱱᱛᱟᱲ ᱦᱚᱯᱚᱱᱟᱜ ᱠᱟᱱᱟ᱾ ᱟᱨ ᱚᱱᱟ ᱟᱢᱮᱢ ᱵᱟᱹᱲᱤᱡᱟ, ᱵᱟᱠᱚ ᱥᱟᱦᱟᱣᱟ, ᱚᱱᱟ ᱫᱚᱠᱚ ᱨᱚᱲᱟ᱾ ᱛᱟᱦᱞᱮ ᱟᱵᱚ ᱵᱟᱲᱟᱭ ᱡᱚᱝ ᱦᱩᱭᱩᱜ ᱛᱟᱵᱚᱣᱟ, ᱞᱮᱸᱜᱟ ᱛᱤ ᱛᱮᱠᱚ ᱚᱡᱚᱜ ᱟᱠᱚᱣᱟ ᱥᱮ ᱡᱚᱡᱚᱢ ᱛᱤ ᱛᱮᱠᱚ ᱚᱡᱚᱜ ᱟᱠᱚᱣᱟ? ᱥᱚᱢᱟᱡᱽ ᱨᱮᱫᱚᱭ ᱢᱮᱱ ᱟᱠᱟᱫᱟᱭ, ᱩᱱᱤ ᱫᱚ ᱞᱮᱸᱜᱟ ᱛᱤ ᱛᱮ ᱚᱡᱚᱜ ᱟᱭ ᱦᱩᱭᱩᱜ᱾ ᱚᱱᱟ ᱞᱮᱠᱟᱛᱮ ᱱᱤᱥᱴᱟᱹ ᱦᱚᱸᱵᱚᱱ ᱧᱮᱞᱟ, ᱡᱚᱠᱷᱚᱱ ᱩᱱᱤ ᱜᱚᱡ ᱢᱟᱹᱨᱤ ᱠᱚ ᱤᱫᱤ ᱠᱮᱫᱮᱭᱟ, ᱚᱱᱮ ᱩᱱ ᱥᱚᱢᱚᱭ ᱟᱭᱳ ᱦᱚᱲ ᱫᱚᱠᱚ ᱢᱤᱫᱴᱟᱝ ᱨᱟᱹᱯᱩᱫ ᱚᱦᱚᱡ